Hello friends, welcome back to my channel. ᱟᱨ ᱛᱮᱦᱮᱧ ᱦᱩᱭᱩᱜ ᱠᱟᱱᱟ 1 ᱡᱟᱱᱩᱣᱟᱨᱤ᱾ ᱥᱟᱱᱟᱢ ᱠᱚᱜᱮ ᱥᱟᱹᱜᱩᱱ ᱱᱟᱣᱟ ᱥᱮᱨᱢᱟ᱾ ᱟᱨ ᱛᱮᱦᱮᱧ ᱟᱞᱮ ᱫᱟᱬᱟᱱ ᱦᱮᱡ ᱠᱟᱱᱟᱞᱮ ᱱᱚᱜᱼᱚᱭ ᱛᱟᱨᱟ᱾ ᱟᱨ ᱦᱟᱹᱱᱠᱤᱱ ᱛᱟᱨᱟ ᱵᱤᱴᱤ ᱛᱟᱹᱠᱤᱱ, ᱦᱟᱹᱱᱠᱤᱱ ᱛᱟᱨᱟ, ᱦᱟᱹᱱᱠᱤᱱ ᱛᱟᱨᱟ᱾ ᱟᱨ ᱱᱚᱜᱼᱚᱭ ᱛᱟᱨᱟ ᱛᱩᱲᱤ ᱵᱟᱹᱫᱽ ᱠᱟᱱᱟ ᱱᱚᱣᱟ ᱫᱚ ᱟᱹᱰᱤ ᱢᱟᱨᱟᱝ᱾ ᱟᱨ ᱱᱚᱣᱟ ᱫᱷᱟᱨᱮ ᱦᱚᱸ ᱫᱟᱨᱮ ᱠᱚ ᱢᱮᱱᱟᱜᱼᱟ᱾ ᱟᱨ ᱟᱹᱰᱤ ᱫᱤᱱ ᱛᱟᱭᱚᱢ ᱫᱟᱬᱟᱱ ᱦᱮᱡ ᱮᱱᱟᱞᱮ, ᱵᱟᱝᱟ, 30 ᱛᱟᱹᱨᱤᱠᱷ ᱦᱤᱞᱳᱜ ᱯᱤᱠᱱᱤᱠ ᱪᱟᱞᱟᱣ ᱞᱮᱱ ᱛᱟᱦᱮᱸᱫ ᱞᱮ᱾ ᱤᱱᱟᱹ ᱛᱟᱭᱚᱢ ᱛᱮᱦᱮᱧ ᱚᱯᱷᱤᱥ ᱨᱮ ᱦᱟᱯ ᱴᱟᱭᱤᱢ ᱨᱮ ᱪᱷᱩᱴᱤ ᱦᱩᱭ ᱠᱟᱱᱟ, 12ᱴᱟ ᱫᱷᱟᱹᱵᱤᱡ ᱚᱯᱷᱤᱥ ᱦᱩᱭ ᱠᱟᱱᱟ᱾ ᱟᱨ ᱟᱹᱰᱤ ᱫᱤᱱ ᱛᱟᱭᱚᱢ ᱱᱚᱝᱠᱟ ᱢᱟᱱᱮ ᱯᱨᱚᱠᱨᱤᱛᱤ ᱥᱟᱞᱟᱜ, ᱪᱮᱫ ᱠᱚ ᱞᱟᱹᱭᱟ, ᱥᱟᱪᱟᱨᱦᱮ ᱥᱟᱞᱟᱜ ᱴᱟᱭᱤᱢ ᱠᱟᱴᱟᱣ ᱨᱮᱱᱟᱜ, ᱚᱠᱛᱚ ᱠᱷᱟᱸᱰᱟᱣ ᱨᱮᱱᱟᱜ ᱫᱟᱣ ᱧᱟᱢ ᱟᱠᱟᱱᱟ ᱟᱨ ᱟᱹᱰᱤ ᱨᱟᱹᱥᱠᱟᱹ ᱵᱩᱡᱷᱟᱹᱜ ᱠᱟᱱᱟ᱾ ᱩᱱᱠᱤᱱ ᱛᱟᱨᱟ ᱵᱤᱴᱤ, ᱟᱨ ᱥᱟᱹᱨᱤᱜᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱢᱮᱱᱠᱷᱟᱱ ᱮᱠᱪᱩᱭᱮᱞᱤ ᱱᱚᱣᱟ ᱫᱚ ᱦᱩᱭᱩᱜ ᱠᱟᱱᱟ ᱢᱤᱫᱴᱮᱱ ᱢᱚᱱᱫᱤᱨ ᱞᱮᱠᱟ ᱪᱮᱫ ᱪᱚ ᱢᱮᱱᱟᱜᱼᱟ᱾ ᱟᱞᱮᱨᱮᱱ ᱚᱯᱷᱤᱥ ᱨᱮᱱ ᱱᱚᱰᱮ ᱞᱳᱠᱟᱞ ᱨᱮᱱ ᱠᱚᱭᱮᱠᱴᱤ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱢᱮᱱᱟᱜ ᱠᱚᱣᱟ, ᱛᱚ ᱩᱱᱠᱩ ᱦᱮᱡ ᱱᱟᱠᱚ, ᱛᱚ ᱟᱞᱮ ᱦᱚᱸ ᱢᱮᱛᱟᱜ ᱞᱮᱭᱟ ᱠᱚ ᱪᱚᱞᱚ, ᱛᱚ ᱚᱱᱟᱜᱮ ᱟᱞᱮ ᱦᱚᱸ ᱦᱮᱡ ᱱᱟᱞᱮ᱾ ᱛᱚ ᱦᱮᱡ ᱠᱟᱛᱮ ᱟᱞᱮ ᱫᱚ ᱱᱚᱛᱮ ᱫᱚ ᱱᱚᱰᱮ ᱛᱩᱲᱤ ᱵᱟᱹᱫᱽ ᱨᱮ ᱫᱟᱬᱟ ᱵᱟᱲᱟᱭᱮᱫᱼᱟ ᱞᱮ ᱟᱨ ᱯᱷᱳᱴᱳ ᱥᱩᱴ ᱠᱮᱜᱼᱟ ᱞᱮ, ᱟᱹᱰᱤ ᱰᱷᱮᱨ ᱯᱷᱳᱴᱳ ᱠᱚ ᱛᱩᱞᱟᱹᱣ ᱠᱮᱜᱼᱟ ᱞᱮ᱾ ᱟᱨ ᱵᱤᱴᱤ ᱛᱟᱹᱠᱤᱱ ᱦᱚᱸ ᱟᱹᱰᱤ ᱨᱟᱹᱥᱠᱟᱹ ᱠᱤᱱ ᱵᱩᱡᱷᱟᱹᱣᱮᱫᱼᱟ ᱟᱹᱞᱤᱧ ᱥᱟᱞᱟᱜ ᱫᱟᱬᱟᱱ ᱦᱮᱡ ᱠᱟᱱᱟ ᱠᱤᱱ, ᱚᱱᱟ ᱠᱷᱟᱹᱛᱤᱨ ᱛᱮ, ᱠᱟᱨᱚᱱ ᱩᱱᱠᱤᱱ ᱦᱚᱸ ᱟᱹᱞᱤᱧ ᱚᱯᱷᱤᱥ ᱪᱟᱞᱟᱜ ᱜᱮ ᱛᱮᱞᱤᱧ ᱴᱟᱭᱤᱢ ᱵᱟᱹᱠᱤᱱ ᱧᱟᱢ ᱜᱮᱭᱟ ᱟᱹᱞᱤᱧ ᱥᱟᱞᱟᱜ ᱴᱟᱭᱤᱢ ᱠᱟᱴᱟᱣ ᱨᱮᱱᱟᱜ᱾ ᱟᱨ ᱚᱱᱟ ᱠᱷᱟᱹᱛᱤᱨ ᱜᱮ ᱩᱱᱠᱤᱱ ᱦᱚᱸ ᱟᱹᱰᱤ ᱨᱟᱹᱥᱠᱟᱹ ᱵᱩᱡᱷᱟᱹᱣ ᱠᱮᱫᱼᱟ ᱠᱤᱱ᱾ ᱟᱨ ᱱᱚᱜᱼᱚᱭ ᱛᱟᱦᱞᱮ ᱤᱧ ᱢᱤᱫᱴᱮᱱ ᱜᱨᱤᱱ ᱠᱟᱞᱟᱨᱟᱜ ᱥᱟᱹᱲᱤ ᱦᱚᱨᱚᱜ ᱠᱟᱹᱱᱟᱹᱧ ᱟᱨ ᱡᱩᱭᱮᱞᱟᱨᱤ ᱪᱮᱫ ᱫᱚ ᱵᱟᱹᱧ ᱦᱚᱨᱚᱜ ᱠᱟᱜᱼᱟ, ᱠᱟᱨᱚᱱ ᱤᱧ ᱚᱯᱷᱤᱥ ᱪᱟᱞᱟᱣ ᱞᱮᱱᱟᱹᱧ, ᱱᱚᱣᱟ ᱰᱨᱮᱥ ᱛᱮᱜᱮ ᱦᱮᱡ ᱠᱟᱹᱱᱟᱹᱧ᱾ ᱟᱨ ᱵᱟᱭᱤᱠ ᱛᱮ ᱦᱮᱡ ᱠᱟᱱᱟᱞᱮ᱾ ᱟᱨ ᱟᱹᱰᱤ ᱪᱮᱦᱨᱟ ᱧᱮᱞᱚᱜ ᱠᱟᱱᱟ, ᱟᱹᱰᱤ ᱫᱤᱱ ᱛᱟᱭᱚᱢ ᱱᱚᱝᱠᱟ ᱠᱷᱳᱞᱟ ᱢᱮᱞᱟ ᱠᱟᱹᱴᱤᱡ ᱫᱟᱬᱟᱱ ᱨᱮᱱᱟᱜ ᱥᱩᱡᱳᱜᱽ ᱧᱟᱢᱚᱜ ᱠᱟᱱᱟ᱾ ᱟᱨ ᱚᱯᱷᱤᱥ ᱨᱮ ᱰᱮᱞᱤ ᱪᱟᱞᱟᱜ ᱡᱚᱠᱷᱚᱱ ᱛᱤᱨᱮ ᱥᱮᱛᱟᱜᱚᱜ ᱠᱟᱱᱟ, ᱛᱤᱨᱮ ᱟᱹᱭᱩᱵᱚᱜ ᱠᱟᱱᱟ, ᱪᱮᱫ ᱦᱚᱸ ᱵᱟᱝ ᱵᱩᱡᱷᱟᱹᱜ ᱜᱮᱭᱟ᱾ ᱟᱨ ᱚᱱᱟ ᱫᱚ ᱛᱮᱡᱽ ᱯᱟᱛᱟ ᱫᱟᱨᱮ ᱠᱟᱱᱟ᱾ ᱟᱨ ᱱᱚᱣᱟ ᱫᱚ ᱛᱮᱡᱽ ᱯᱟᱛᱟ ᱫᱟᱨᱮ, ᱱᱚᱜᱼᱚᱭ ᱛᱟᱨᱟ ᱱᱚᱣᱟ ᱫᱚ ᱛᱮᱡᱽ ᱯᱟᱛᱟ ᱨᱮᱱᱟᱜ ᱵᱟᱜᱟᱱ ᱠᱟᱱᱟ᱾ ᱧᱮᱞᱮᱫᱼᱟ ᱯᱮ? ᱟᱨ ᱵᱤᱴᱤ ᱛᱟᱹᱠᱤᱱ, ᱳ ᱢᱟ ᱱᱚᱰᱮ ᱫᱮᱞᱟ᱾ ᱞᱟᱹᱭ ᱢᱮ ᱯᱷᱨᱮᱱᱰ, ᱞᱟᱹᱭ ᱟᱠᱚ ᱢᱮ ᱡᱷᱚᱛᱚ ᱦᱚᱲ ᱪᱮᱫ ᱞᱮᱠᱟ ᱵᱩᱡᱷᱟᱹᱣᱮᱫ ᱟᱢ ᱫᱟᱬᱟᱱ ᱪᱚᱞᱚ᱾ ᱵᱷᱟᱹᱜᱤ ᱜᱮ ᱵᱩᱡᱷᱟᱹᱣᱮᱫᱼᱟ᱾ ᱱᱚᱜᱼᱚᱭ ᱵᱟᱨᱭᱟ ᱛᱮᱡᱽ ᱯᱟᱛᱟ ᱛᱩᱫ ᱠᱟᱱ, ᱛᱮᱡᱽ ᱯᱟᱛᱟ ᱛᱩᱫ ᱮᱫᱼᱟ ᱞᱤᱧ, ᱛᱚ ᱟᱹᱞᱤᱧ ᱫᱚ ᱚᱲᱟᱜ ᱤᱫᱤᱭᱮᱫᱼᱟ ᱞᱤᱧ ᱵᱚᱞᱮ᱾ ᱟᱞᱚᱵᱤᱱ ᱛᱩᱫᱟ, ᱮᱜᱮᱨ ᱵᱤᱱᱟ ᱠᱚ᱾ ᱟᱨ ᱱᱚᱜᱼᱚᱭ ᱡᱟᱦᱟᱱᱟᱜ ᱞᱟᱹᱭ ᱢᱮ, ᱪᱮᱫ ᱞᱮᱠᱟ ᱢᱮᱱᱟᱜ ᱯᱮᱭᱟ? ᱦᱮᱯᱤ ᱱᱤᱭᱩ ᱤᱭᱟᱨ ᱡᱷᱚᱛᱚ ᱞᱮᱠᱟ, ᱥᱟᱹᱜᱩᱱ ᱱᱟᱣᱟ ᱥᱮᱨᱢᱟ᱾ ᱥᱟᱹᱜᱩᱱ ᱱᱟᱣᱟ ᱥᱮᱨᱢᱟ, ᱪᱮᱫ ᱞᱮᱠᱟ ᱢᱮᱱᱟᱜ ᱯᱮᱭᱟ? Happy new year. ᱢᱟ ᱟᱢ ᱡᱟᱦᱟᱱᱟᱜ ᱞᱟᱹᱭ ᱟᱠᱚ ᱢᱮ᱾ ᱤᱧ ᱯᱟᱛᱟ ᱛᱩᱫ ᱠᱟᱜᱼᱟᱹᱧ᱾ ᱟᱨ ᱟᱯᱮ ᱪᱮᱫ ᱪᱤᱠᱟᱹᱭᱟᱯᱮ? ᱥᱟᱹᱜᱩᱱ᱾ ᱥᱟᱹᱜᱩᱱ ᱱᱟᱣᱟ ᱥᱮᱨᱢᱟ᱾ ᱥᱟᱹᱜᱩᱱ ᱱᱟᱣᱟ ᱥᱮᱨᱢᱟ᱾ ᱵᱮᱥ᱾ ᱥᱟᱹᱜᱩᱱ ᱱᱟᱣᱟ ᱥᱮᱨᱢᱟ᱾ ᱥᱟᱹᱜᱩᱱ ᱱᱟᱣᱟ ᱥᱮᱨᱢᱟ᱾ ᱵᱮᱥ ᱴᱷᱤᱠ ᱠᱟᱛᱮ ᱞᱟᱹᱭ ᱢᱮ᱾ ᱵᱮᱥ ᱴᱷᱤᱠ ᱠᱟᱛᱮ ᱞᱟᱹᱭ ᱢᱮ᱾ ᱵᱟᱝᱟ, ᱟᱢ ᱵᱮᱥ ᱴᱷᱤᱠ ᱠᱟᱛᱮ ᱞᱟᱹᱭ ᱢᱮ᱾ ᱟᱪᱪᱷᱟ᱾ ᱞᱟᱹᱭ ᱢᱮ, ᱡᱷᱚᱛᱚ ᱦᱚᱲ ᱥᱟᱹᱜᱩᱱ ᱱᱟᱣᱟ ᱥᱮᱨᱢᱟ᱾ ᱥᱟᱹᱜᱩᱱ ᱡᱷᱚᱛᱚ ᱦᱚᱲ ᱮ ᱢᱟ᱾ ᱱᱟᱣᱟ ᱥᱮᱨᱢᱟ᱾ ᱥᱟᱹᱜᱩᱱ, ᱡᱷᱚᱛᱚ ᱦᱚᱲ ᱥᱟᱹᱜᱩᱱ ᱱᱟᱣᱟ ᱥᱮᱨᱢᱟ᱾ ᱱᱟᱭ ᱪᱷᱟᱛᱟ ᱛᱩᱫ ᱟᱹᱜᱩ ᱠᱟᱜᱼᱟ, ᱪᱷᱟᱛᱟ᱾ ᱥᱟᱠᱟᱢ᱾ ᱦᱳᱭ, ᱪᱷᱟᱛᱟ᱾ ᱪᱷᱟᱛᱟ, ᱚ᱾ ᱟᱨ ᱵᱤᱴᱤ ᱛᱟᱹᱠᱤᱱ ᱦᱚᱸ ᱟᱹᱰᱤ ᱨᱟᱹᱥᱠᱟᱹ ᱵᱩᱡᱷᱟᱹᱣᱮᱫᱼᱟ ᱠᱤᱱ᱾ ᱩᱯᱷ, ᱟᱨ ᱥᱤᱛᱩᱝ ᱛᱮ ᱤᱧᱟᱹᱜ ᱢᱮᱫᱦᱟ ᱠᱚ ᱞᱚᱞᱚ ᱪᱟᱵᱟᱭᱮᱱ ᱛᱤᱧᱟ᱾ ᱦᱟᱹᱱᱤ ᱧᱮᱞᱮ ᱢᱮ, ᱨᱩᱣᱟᱹᱭᱮᱫ ᱮᱭᱟ ᱠᱚ ᱠᱤᱱᱛᱩ ᱵᱷᱟᱭᱡᱤ᱾ ᱢᱟ, ᱵᱟᱹᱭ, ᱵᱟᱹᱭ, ᱵᱟᱹᱭ᱾ ᱟᱨ ᱱᱚᱰᱮ ᱫᱚ ᱩᱱᱟᱹᱜ ᱵᱟᱭ ᱥᱤᱛᱩᱝ ᱠᱟᱱᱟ, ᱛᱟᱣ ᱩᱢᱩᱞ ᱠᱟᱜᱼᱟᱭ᱾ ᱟᱨ ᱱᱚᱜᱼᱚᱭ ᱛᱟᱨᱟ ᱯᱤᱠᱱᱤᱠ ᱠᱚ ᱦᱮᱡ ᱠᱟᱱᱟ ᱠᱚ ᱟᱹᱰᱤ ᱰᱷᱮᱨ ᱦᱚᱲ, ᱦᱟᱱᱠᱩ ᱛᱟᱨᱟ ᱮᱱᱮᱡᱮᱜᱼᱟ ᱠᱚ, ᱟᱨ ᱦᱟᱱᱮ ᱦᱟᱱᱛᱮ ᱫᱚ ᱛᱮᱡᱽ ᱯᱟᱛᱟ ᱠᱚ ᱛᱩᱫᱮᱜᱼᱟ ᱠᱚ᱾ ᱟᱨ ᱤᱧ ᱮᱢᱱᱤ ᱵᱞᱚᱜ ᱥᱩᱴ ᱨᱮᱱᱟᱜ ᱴᱟᱭᱤᱢ ᱠᱚ ᱵᱟᱹᱧ ᱧᱟᱢ ᱜᱮᱭᱟ ᱱᱮᱛᱟᱨ, ᱚᱱᱟ ᱠᱷᱟᱹᱛᱤᱨ ᱛᱮ ᱵᱞᱚᱜ ᱵᱟᱹᱧ ᱥᱩᱴ ᱜᱮᱭᱟ᱾ ᱟᱨ ᱥᱮᱛᱟᱜ 7ᱴᱟ ᱥᱚᱢᱚᱭ ᱚᱯᱷᱤᱥ ᱪᱟᱞᱟᱣ ᱦᱩᱭᱩᱜ ᱛᱤᱧ ᱜᱮᱭᱟ, ᱟᱨ ᱟᱹᱭᱩᱵ ᱩᱛᱟᱹᱨ 6ᱴᱟ, 6:30ᱴᱟ ᱩᱛᱟᱹᱨ ᱚᱲᱟᱜ ᱦᱤᱡᱩᱜ ᱜᱤᱭᱟᱹᱧ᱾ ᱟᱨ ᱚᱱᱟ ᱠᱷᱟᱹᱛᱤᱨ ᱛᱮᱜᱮ ᱤᱧ ᱵᱞᱚᱜ ᱥᱩᱴ ᱨᱮᱱᱟᱜ ᱴᱟᱭᱤᱢ ᱠᱚ ᱵᱟᱹᱧ ᱧᱟᱢᱮᱫ, ᱵᱞᱚᱜ ᱵᱟᱹᱧ ᱥᱩᱴᱮᱜᱼᱟ᱾ ᱢᱮᱱᱠᱷᱟᱱ ᱟᱨ ᱠᱚᱴᱟ ᱫᱤᱱ ᱯᱚᱨᱮ ᱤᱧ ᱟᱨᱦᱚᱸ ᱱᱟᱣᱟ ᱠᱟᱛᱮ ᱵᱞᱚᱜ ᱥᱴᱟᱨᱴᱤᱝ ᱟᱹᱧ᱾ ᱟᱨ ᱱᱤᱛᱚᱜ ᱫᱚ ᱥᱤᱯᱴᱤᱝ ᱵᱟᱝ ᱦᱩᱭᱩᱜ ᱠᱟᱱ ᱛᱟᱞᱮᱭᱟ, ᱢᱮᱱᱠᱷᱟᱱ ᱟᱨ 2-3 ᱫᱤᱱ ᱛᱟᱭᱚᱢ ᱜᱮ ᱟᱞᱮᱭᱟᱜ ᱥᱤᱯᱴᱤᱝ ᱮᱛᱚᱦᱚᱵᱚᱜᱼᱟ᱾ ᱛᱚ ᱤᱱᱟᱹ ᱠᱷᱟᱱ ᱤᱧ ᱴᱟᱭᱤᱢ ᱧᱟᱢᱟᱹᱧ, ᱟᱨ ᱚᱱᱟ ᱫᱚ ᱚᱯᱷᱤᱥ ᱨᱮᱫᱚ ᱵᱞᱚᱜ ᱥᱩᱴ ᱵᱟᱭ ᱜᱟᱱᱚᱜ ᱜᱮᱭᱟ, ᱚᱱᱟ ᱠᱷᱟᱹᱛᱤᱨ ᱛᱮ ᱟᱨ ᱵᱞᱚᱜ ᱦᱚᱸ ᱵᱟᱹᱧ ᱥᱩᱴ ᱜᱮᱭᱟ᱾ ᱪᱚᱞᱚ ᱛᱚᱵᱮ ᱟᱨᱦᱚᱸ ᱚᱠᱟ ᱠᱚᱨᱮ ᱞᱮ ᱫᱟᱬᱟᱱ ᱠᱟᱱᱟ, ᱚᱱᱟ ᱟᱨᱦᱚᱸᱧ ᱩᱫᱩᱜ ᱟᱯᱮᱭᱟ᱾ ᱞᱟᱧᱪᱚᱜ ᱞᱟᱹᱜᱤᱫ ᱟᱞᱮ ᱟᱨ ᱫᱚᱢᱮ ᱪᱮᱦᱨᱟ ᱵᱮᱞᱩᱱ ᱠᱚᱛᱮ ᱥᱟᱡᱟᱣ ᱠᱟᱜ ᱠᱚ ᱟᱨ ᱟᱹᱰᱤ ᱨᱟᱹᱥᱠᱟᱹ ᱵᱩᱡᱷᱟᱹᱜ ᱠᱟᱱᱟ᱾ ᱤᱭᱮ, ᱢᱚᱱᱮ ᱦᱩᱭᱩᱜ ᱠᱟᱱᱟ ᱡᱟᱦᱟᱸᱭᱟᱜ ᱦᱮᱯᱤ ᱵᱟᱨᱛᱷᱰᱮ ᱦᱩᱭᱩᱜ ᱠᱟᱱᱟ᱾ ᱟᱨ ᱟᱹᱰᱤ ᱦᱚᱲ ᱦᱮᱡ ᱠᱟᱱᱟ ᱠᱚ, ᱱᱚᱜᱼᱚᱭ ᱛᱟᱨᱟ ᱫᱩᱲᱩᱵ ᱠᱟᱱᱟᱞᱮ ᱟᱨ ᱞᱟᱧᱪ ᱠᱚᱨᱟᱣ ᱞᱟᱹᱜᱤᱫ ᱟᱨ ᱪᱚᱞᱚ ᱛᱚᱵᱮ ᱧᱮᱞ ᱛᱟᱵᱚᱱ ᱯᱮ᱾ আজকে যে এসছি, হরিশের তরফ থেকে পার্টি, টাকা পয়সা কিছু দিতে পারবো না, যা দেবে হরিশ দেবে। আর অঞ্জলি ইনচার্জ। দেখো, আমরা অ্যাকচুয়ালি খেতে এসেছি হরিশের টাকাতে। এবার অফিসে যখন পারবে না, তখন পার্মানেন্টলি বলেছে সানি ওটা দিয়ে দেবে। ঠিক আছে, আমি ধার দিতে পারি, সানি দুটোই দিয়ে দেবে বলেছে। সানি অ্যাকচুয়ালি হচ্ছে কন্টিনিউ করছে। আমার টাওয়ার চলে গেল। আমার টাওয়ার চলে গেল। এই মাত্র আমার টাওয়ার চলে গেল। টাওয়ার? আমার তো নেটওয়ার্কই নেই, নেটওয়ার্ক। कुछ बोलो यार। कहाँ क्या खिला रहे हो भाई? खिला कौन रहा है? अरे तुम खिला रहे हो क्या भाई? कोई नहीं खिला रहा है, अपना अपना मुंह है, मुंह मिल के जब कुछ समझ में ना आए ना, जब कुछ समझ में ना आए, खुद से ही देख लो। কিছু বলো। আমি বলছি, প্রচন্ড খিদে পেয়েছে এখন, बहुत ज्यादा भूख लगी है मुझे और पता नहीं क्या खाना है, बिरयानी शायद। কিছু বলো। আমার দুটো বিরিয়ানি লাগবে, কিন্তু পয়সা। দুটো বিরিয়ানি লাগবে, কিন্তু পয়সা। দুটো বিরিয়ানি লাগবে, কিন্তু পয়সা। টুকুমণি, তুমি বলো। আমি কিছু বলবো না। তুমি বলো। তুমিও বলবে না?